ᱜᱮ ᱥᱟᱱᱟᱢ ᱠᱚ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱨ ᱟᱯᱮ ᱥᱟᱱᱟᱢ ᱧᱮᱧᱮᱞᱤᱭᱟᱹ ᱠᱚ ᱟᱛᱟᱝ ᱫᱟᱨᱟᱢ ᱢᱮᱱᱟᱜᱼᱟ ᱱᱚᱣᱟ ᱡᱤᱥᱩ ᱨᱮ ᱵᱟᱧᱪᱟᱣ ᱤᱭᱩᱴᱩᱵᱽ ᱪᱮᱱᱮᱞ ᱟᱨ ᱥᱚᱸᱜᱮ ᱛᱮ ᱱᱚᱣᱟ ᱯᱷᱮᱥᱵᱩᱠ ᱯᱮᱡᱽ ᱨᱮ᱾ ᱚᱠᱚᱭ ᱫᱚ ᱯᱷᱮᱥᱵᱩᱠ ᱯᱮᱡᱽ ᱨᱮᱯᱮ ᱧᱮᱞᱮᱫ ᱠᱟᱱ, ᱟᱯᱮ ᱥᱟᱱᱟᱢ ᱠᱚᱣᱟᱜ ᱜᱮ ᱟᱛᱟᱝ ᱫᱟᱨᱟᱢ ᱢᱮᱱᱟᱜᱼᱟ᱾ ᱛᱚ ᱛᱤᱦᱤᱧ ᱫᱚ ᱟᱵᱚ ᱛᱷᱚᱲᱟ ᱜᱟᱱ ᱵᱚᱱ ᱜᱟᱞᱢᱟᱨᱟᱜᱼᱟ, ᱚᱱᱟ ᱫᱚᱵᱚᱱ ᱜᱟᱞᱢᱟᱨᱟᱣ ᱟᱵᱚ ᱨᱤᱯᱟᱵᱽᱞᱤᱠ ᱰᱮ ᱵᱟᱵᱚᱫ ᱨᱮ, ᱚᱠᱟᱴᱟᱜ ᱫᱚ ᱟᱵᱚ ᱱᱚᱜᱼᱚᱭ 26 ᱡᱟᱱᱩᱣᱟᱨᱤ ᱵᱚᱱ ᱢᱟᱱᱟᱣᱮᱫ ᱠᱟᱱ᱾ ᱛᱚ ᱱᱚᱣᱟ ᱫᱚ ᱪᱮᱫ ᱠᱟᱱᱟ ᱥᱮ ᱱᱚᱣᱟ ᱵᱟᱵᱚᱫ ᱨᱮ ᱛᱷᱚᱲᱟ ᱜᱟᱱ ᱟᱵᱚ ᱵᱚᱱ ᱜᱟᱞᱢᱟᱨᱟᱜᱼᱟ᱾ ᱟᱵᱚ ᱵᱚᱱ ᱧᱮᱞ ᱞᱮᱠᱷᱟᱡ 1947 ᱨᱮᱱᱟᱜ 15 ᱟᱜᱚᱥᱴ ᱨᱮᱫᱚ ᱱᱚᱣᱟ ᱫᱤᱥᱚᱢ ᱨᱮᱱᱟᱜ ᱟᱡᱟᱫᱤ ᱦᱩᱭ ᱞᱮᱱᱟ ᱥᱮ ᱟᱡᱟᱫ ᱵᱚᱱ ᱧᱟᱢ ᱠᱟᱫᱟ᱾ ᱚᱠᱚᱭ ᱴᱷᱮᱡ ᱠᱷᱚᱱ? ᱵᱨᱤᱴᱤᱥᱟᱜ ᱜᱚᱵᱚᱞ ᱠᱷᱚᱱ᱾ ᱡᱮᱞᱮᱠᱟ ᱵᱨᱤᱴᱤᱥ ᱛᱤᱨᱮ ᱜᱚᱵᱚᱞ ᱵᱚᱱ ᱛᱟᱦᱮᱸ ᱠᱟᱱᱟ, ᱟᱨ ᱩᱱᱠᱩ ᱫᱚ ᱪᱤᱠᱟᱭᱱᱟ, 1947 15 ᱟᱜᱚᱥᱴ ᱨᱮ ᱱᱚᱣᱟ ᱫᱤᱥᱚᱢ ᱵᱟᱹᱜᱤ ᱠᱟᱛᱮ ᱠᱚ ᱪᱟᱞᱟᱣᱱᱟ, ᱟᱨ ᱚᱱᱟ ᱥᱮᱫ ᱛᱮ ᱩᱱ ᱨᱮᱫᱚ ᱫᱤᱥᱚᱢ ᱥᱟᱫᱷᱤᱱ ᱵᱚᱱ ᱧᱟᱢ ᱠᱟᱫᱟ᱾ ᱦᱮᱸ, ᱫᱤᱥᱚᱢ ᱥᱟᱫᱷᱤᱱ ᱵᱚᱱ ᱧᱟᱢ ᱠᱟᱫᱟ᱾ ᱢᱮᱱᱠᱷᱟᱱ 26 ᱡᱟᱱᱩᱣᱟᱨᱤ ᱫᱚ ᱪᱮᱫᱟᱜ ᱟᱵᱚ ᱵᱚᱱ ᱢᱟᱱᱟᱣᱟ? ᱛᱚ ᱚᱱᱟ ᱵᱟᱰᱟᱭ ᱞᱟᱹᱜᱤᱫ ᱛᱷᱚᱲᱟ ᱜᱟᱱ ᱤᱧ ᱞᱟᱦᱟ ᱧᱚᱜ ᱤᱧ ᱤᱫᱤ ᱵᱚᱱᱟ, ᱥᱮ ᱛᱷᱚᱲᱟ ᱜᱟᱱ ᱞᱟᱦᱟ ᱠᱷᱚᱱᱟᱜ ᱤᱧ ᱞᱟᱹᱭ ᱟᱵᱚᱱᱟ᱾ ᱟᱵᱚ ᱵᱚᱱ ᱧᱮᱞ ᱞᱮᱠᱷᱟᱱ ᱚᱱᱟ ᱫᱤᱥᱚᱢ ᱨᱮ ᱛᱤᱨᱮ ᱵᱨᱤᱴᱤᱥ ᱠᱚ ᱛᱟᱦᱮᱸ ᱠᱟᱱᱟ, ᱩᱱ ᱚᱠᱛᱮ ᱨᱮ 1929 ᱨᱮ 28 ᱰᱤᱥᱮᱢᱵᱚᱨ, ᱚᱠᱚᱭ ᱫᱚᱠᱚ ᱢᱮᱛᱟᱭ ᱠᱟᱱ ᱯᱚᱱᱰᱤᱛ ᱡᱚᱣᱟᱦᱚᱨᱞᱟᱞ ᱱᱮᱦᱨᱩ, ᱩᱱᱤ ᱫᱚ ᱪᱮᱫ ᱮ ᱪᱤᱠᱟᱹ ᱞᱮᱫᱟ? ᱢᱤᱫᱴᱮᱡ ᱮ ᱢᱮᱱ ᱞᱮᱫᱟ ᱡᱮ ᱟᱞᱮ ᱫᱚ ᱯᱩᱨᱟᱹ ᱟᱡᱟᱫᱤ ᱡᱟᱹᱨᱩᱲ ᱟᱞᱮ ᱠᱟᱱᱟ, ᱥᱮ ᱟᱞᱮ ᱫᱚ ᱯᱩᱨᱟᱹ ᱯᱷᱨᱤᱰᱚᱢ ᱡᱟᱹᱨᱩᱲ ᱟᱞᱮ ᱠᱟᱱᱟ᱾ ᱚᱱᱟᱭ ᱯᱟᱥ ᱞᱮᱫᱟ ᱥᱮ ᱚᱱᱟᱭ ᱫᱟᱹᱵᱤ ᱞᱮᱫᱟ᱾ ᱟᱨ ᱩᱱ ᱚᱠᱛᱮ ᱨᱮ ᱡᱮ ᱱᱚᱣᱟ ᱫᱤᱥᱚᱢ ᱨᱮᱱ ᱟᱹᱰᱤ ᱟᱹᱰᱤ ᱦᱚᱲ ᱚᱱᱟ ᱠᱚ ᱦᱮᱸᱣᱫᱟ ᱥᱮ ᱠᱚ ᱥᱟᱯᱳᱨᱴ ᱠᱮᱫᱟ᱾ ᱟᱨ ᱚᱱᱟ ᱞᱮᱠᱟᱛᱮ ᱩᱱᱤ ᱫᱚ ᱪᱮᱫ ᱮ ᱪᱤᱠᱟᱹ ᱠᱮᱫᱟ? ᱯᱨᱚᱛᱷᱚᱢ ᱚᱠᱟ ᱫᱚ 1930 ᱨᱮ 26 ᱡᱟᱱᱩᱣᱟᱨᱤ ᱨᱮ ᱩᱱᱤ ᱫᱚ ᱪᱮᱫ ᱮ ᱪᱤᱠᱟᱹ ᱠᱮᱫᱟ? ᱡᱷᱟᱱᱰᱟᱭ ᱨᱟᱠᱟᱵ ᱠᱮᱫᱟ, ᱚᱠᱟᱴᱟᱜ ᱫᱚ ᱯᱷᱞᱮᱜ ᱵᱚᱱ ᱢᱮᱛᱟᱜ ᱠᱟᱱ, ᱚᱠᱟᱴᱟᱜ ᱫᱚ ᱛᱤᱨᱚᱝᱜᱟ ᱵᱚᱱ ᱢᱮᱛᱟᱜ ᱠᱟᱱ, ᱚᱱᱟ ᱪᱤᱠᱟᱹ ᱠᱮᱫᱟᱭ? 1930 ᱨᱮ 26 ᱡᱟᱱᱩᱣᱟᱨᱤ ᱨᱮ ᱩᱱᱤ ᱫᱚ ᱪᱤᱠᱟᱹ ᱠᱮᱫᱟᱭ? ᱨᱟᱠᱟᱵ ᱠᱮᱫᱟᱭ᱾ ᱚᱠᱟᱨᱮ ᱨᱟᱠᱟᱵ ᱠᱮᱫᱟᱭ? ᱞᱟᱦᱳᱨ ᱨᱮᱱᱟᱜ ᱚᱠᱟᱴᱟᱜ ᱫᱚ ᱨᱟᱵᱷᱤ ᱜᱟᱰᱟ ᱠᱚ ᱢᱮᱛᱟᱜ ᱠᱟᱱ, ᱚᱱᱟ ᱨᱟᱵᱷᱤ ᱜᱟᱰᱟ ᱟᱲᱮ ᱨᱮ ᱩᱱᱤ ᱫᱚ ᱪᱤᱠᱟᱹ ᱠᱮᱫᱟᱭ? ᱨᱟᱠᱟᱵ ᱠᱮᱫᱟᱭ ᱛᱤᱨᱚᱝᱜᱟ᱾ ᱯᱨᱚᱛᱷᱚᱢ ᱵᱚᱱ ᱧᱮᱞᱟ, ᱯᱨᱚᱛᱷᱚᱢ ᱛᱤᱨᱚᱝᱜᱟ ᱨᱟᱠᱟᱵ ᱵᱚᱱ ᱧᱮᱞ ᱞᱮᱠᱷᱟᱡ ᱚᱱᱟ ᱫᱚ 1930 ᱨᱮᱱᱟᱜ 26 ᱡᱟᱱᱩᱣᱟᱨᱤ ᱨᱮ ᱩᱱᱤ ᱫᱚᱭ ᱨᱟᱠᱟᱵ ᱠᱮᱫᱟ᱾ ᱚᱱᱟ ᱛᱟᱭᱱᱚᱢ 1947 ᱨᱮᱫᱚ ᱵᱷᱟᱨᱚᱛ ᱥᱟᱹᱫᱷᱤᱱ ᱵᱚᱱ ᱧᱟᱢ ᱠᱮᱫᱟ, ᱡᱮ ᱱᱚᱣᱟ ᱫᱤᱥᱚᱢ ᱫᱩᱱᱤᱭᱟᱹ ᱨᱮᱱ ᱛᱤᱱᱟᱹᱜ ᱠᱚ ᱛᱟᱦᱮᱸ ᱠᱟᱱ ᱟᱵᱚ ᱵᱤᱨᱩᱫᱽ ᱨᱮ, ᱚᱠᱚᱭ ᱫᱚ ᱟᱵᱚ ᱠᱚ ᱠᱚᱵᱡᱟ ᱞᱮᱫ ᱵᱚᱱ ᱵᱨᱤᱴᱤᱥ, ᱩᱱᱠᱩ ᱫᱚ ᱪᱤᱠᱟᱹᱭᱮᱱᱟ ᱠᱚ? ᱱᱚᱣᱟ ᱫᱤᱥᱚᱢ ᱠᱚ ᱵᱟᱹᱜᱤ ᱦᱚᱴᱚ ᱫᱟ᱾ ᱮᱠᱮᱱ ᱟᱠᱚ ᱛᱮᱫᱚ ᱵᱟᱝ, ᱵᱚᱱ ᱧᱮᱞ ᱞᱮᱠᱷᱟᱡ ᱦᱤᱥᱴᱳᱨᱤ ᱟᱹᱰᱤ ᱰᱷᱮᱨ ᱦᱚᱲ ᱠᱚ ᱞᱟᱹᱲᱦᱟᱹᱭ ᱞᱮᱱᱟ, ᱟᱵᱚ ᱦᱚᱲ ᱠᱷᱚᱱ ᱦᱚᱸ ᱥᱮ ᱮᱴᱟᱜ ᱠᱚ ᱠᱷᱚᱱ ᱦᱚᱸ᱾ ᱟᱭᱢᱟ ᱰᱷᱮᱨ ᱩᱱᱠᱩ ᱠᱚ ᱵᱤᱨᱩᱫᱽ ᱠᱟᱛᱮ ᱩᱱᱠᱩ ᱫᱚᱠᱚ ᱵᱷᱟᱜᱟᱣ ᱞᱮᱫ ᱠᱚᱣᱟ ᱟᱨ ᱩᱱᱠᱩ ᱫᱚᱠᱚ ᱵᱟᱹᱜᱤᱭᱮᱫᱟ ᱱᱚᱣᱟ ᱫᱤᱥᱚᱢ 1947 ᱨᱮ, 1947 ᱨᱮᱱᱟᱜ 15 ᱟᱜᱚᱥᱴ ᱨᱮ᱾ ᱟᱨ ᱚᱱᱟ ᱤᱭᱟᱹ ᱛᱮᱜᱮ ᱚᱱᱟ ᱫᱚᱵᱚᱱ ᱢᱮᱛᱟᱜ ᱠᱟᱱᱟ ᱥᱟᱫᱷᱤᱱ᱾ ᱚᱱᱟ ᱫᱚᱵᱚᱱ ᱥᱟᱫᱷᱤᱱ ᱮᱱᱛᱮ ᱚᱱᱟ ᱫᱚ ᱥᱟᱫᱷᱤᱱ ᱠᱚ ᱢᱮᱛᱟᱜ ᱠᱟᱱᱟ᱾ ᱢᱮᱱᱠᱷᱟᱱ ᱚᱱᱟ ᱛᱟᱭᱱᱚᱢ 1950 ᱨᱮ 1950 ᱨᱮᱱᱟᱜ 26 ᱡᱟᱱᱩᱣᱟᱨᱤ ᱫᱚ ᱪᱮᱫᱟᱜ ᱟᱨᱦᱚᱸ ᱵᱚᱱ ᱨᱟᱠᱟᱵ ᱮᱫᱟ, ᱚᱱᱟ ᱵᱟᱵᱚᱫ ᱨᱮ ᱱᱤᱛᱚᱜ ᱛᱷᱚᱲᱟ ᱜᱟᱱ ᱜᱟᱞᱢᱟᱨᱟᱜᱼᱟ᱾ ᱚᱱᱟ ᱫᱚ ᱱᱚᱣᱟ ᱤᱭᱟᱹ ᱛᱮᱜᱮ, ᱡᱟᱦᱟᱸ ᱛᱤᱱᱟᱹᱜ ᱩᱱᱠᱩ 1947 15 ᱟᱜᱚᱥᱴ ᱨᱮ ᱡᱮ ᱥᱟᱹᱫᱷᱤᱱ ᱵᱚᱱ ᱢᱟᱱᱟᱣ ᱠᱮᱫ ᱥᱮ ᱥᱟᱹᱫᱷᱤᱱᱮᱱ ᱵᱚᱱ, ᱚᱱᱟ ᱩᱱᱠᱩ ᱠᱚ ᱪᱟᱞᱟᱣᱮᱱ ᱨᱮᱦᱚᱸ, ᱚᱠᱚᱭ ᱫᱚ ᱵᱨᱤᱴᱤᱥ ᱠᱚ ᱩᱱᱠᱩ ᱠᱚ ᱵᱟᱹᱜᱤᱭᱟᱫ ᱨᱮᱦᱚᱸ ᱱᱚᱣᱟ ᱫᱤᱥᱚᱢ, ᱮᱱ ᱨᱮᱦᱚᱸ ᱟᱵᱚ ᱫᱚ ᱢᱟᱱᱮ ᱯᱩᱨᱟᱹ ᱛᱚᱨᱤᱠᱟ ᱛᱮ ᱥᱟᱹᱫᱷᱤᱱ ᱵᱟᱵᱚᱱ ᱛᱟᱦᱮᱸ ᱠᱟᱱᱟ᱾ ᱢᱟᱱᱮ ᱦᱮᱸ, ᱥᱟᱹᱫᱷᱤᱱ ᱵᱚᱱ ᱧᱟᱢ ᱠᱟᱫᱟ, ᱢᱮᱱᱠᱷᱟᱱ ᱟᱵᱚᱣᱟᱜ ᱚᱠᱟᱴᱟᱜ ᱫᱚ ᱟᱵᱚ ᱢᱟᱱᱣᱟ ᱠᱚ ᱛᱟᱦᱮᱱ ᱞᱟᱹᱜᱤᱫ ᱥᱮ ᱱᱚᱸᱰᱮ ᱠᱷᱚᱱ ᱦᱟᱸᱰᱮ ᱫᱟᱬᱟᱱ ᱞᱟᱹᱜᱤᱫ ᱚᱱᱮ ᱚᱱᱟ ᱥᱩᱵᱤᱫᱷᱟ ᱵᱟᱝ ᱛᱟᱦᱮᱸ ᱠᱟᱱᱟ ᱥᱮ ᱚᱱᱟ ᱥᱟᱹᱫᱷᱤᱱ ᱵᱟᱝ ᱛᱟᱦᱮᱸ ᱠᱟᱱᱟ᱾ ᱡᱮ ᱢᱤᱫᱴᱮᱡ ᱦᱚᱲ ᱡᱩᱫᱤ ᱥᱟᱹᱫᱷᱤᱱ ᱛᱮ ᱛᱟᱦᱮᱱᱚᱜ ᱠᱷᱟᱡ ᱥᱮ ᱢᱤᱫᱴᱮᱡ ᱦᱚᱲ ᱡᱩᱫᱤ ᱯᱷᱨᱤᱰᱚᱢᱮ ᱧᱟᱢ ᱠᱷᱟᱡ ᱥᱮ ᱯᱷᱨᱤᱰᱚᱢᱮ ᱛᱟᱦᱮᱱ ᱠᱷᱟᱡ, ᱚᱱᱟ ᱵᱟᱵᱚᱫ ᱨᱮ ᱪᱮᱫ ᱦᱩᱭᱩᱜ ᱡᱟᱹᱨᱩᱲᱟ? ᱟᱹᱱ ᱦᱩᱭᱩᱜ ᱡᱟᱹᱨᱩᱲᱟ᱾ ᱟᱨ ᱩᱱ ᱚᱠᱛᱚ ᱨᱮ ᱟᱹᱱ ᱫᱚ ᱵᱟᱝ ᱛᱟᱦᱮᱸ ᱠᱟᱱᱟ᱾ ᱛᱚ ᱚᱱᱟ ᱤᱭᱟᱹ ᱛᱮᱜᱮ ᱡᱮ ᱟᱹᱱ ᱠᱚ ᱵᱟᱸᱫᱷᱟᱣ ᱠᱮᱫᱟ ᱥᱮ ᱟᱹᱱ ᱠᱚ ᱵᱟᱸᱫᱷᱟᱣ ᱮᱫᱟ᱾ ᱟᱨ ᱩᱱ ᱚᱠᱛᱮ ᱨᱮ ᱵᱚᱱ ᱧᱮᱞ ᱞᱮᱠᱷᱟᱡ 13 ᱜᱚᱴᱮᱱ ᱚᱱᱠᱟ ᱠᱟᱹᱴᱤᱡ ᱞᱟᱹᱴᱩ ᱪᱮᱫ ᱛᱟᱦᱮᱸ ᱠᱟᱱᱟ, ᱴᱤᱢ ᱛᱟᱦᱮᱸ ᱠᱟᱱᱟ ᱥᱮ ᱠᱚᱢᱤᱴᱤ ᱛᱟᱦᱮᱸ ᱠᱟᱱᱟ᱾ ᱟᱨ ᱚᱱᱟ ᱢᱩᱫᱽᱨᱮ ᱚᱠᱚᱭᱴᱟᱜ ᱵᱚᱱ ᱢᱮᱛᱟᱭ ᱠᱟᱱᱟ ᱨᱟᱡᱮᱱᱫᱨᱚ ᱯᱨᱟᱥᱟᱫᱽ, ᱩᱱᱤ ᱫᱚ ᱢᱤᱫᱴᱮᱡ ᱪᱤᱠᱟ ᱛᱟᱦᱮᱸ ᱠᱟᱱᱟ, ᱪᱮᱭᱟᱨᱢᱮᱱ ᱮ ᱛᱟᱦᱮᱸ ᱠᱟᱱᱟ᱾ ᱟᱨ ᱚᱱᱟ ᱠᱚ ᱴᱤᱢ ᱢᱩᱫᱽᱨᱮ ᱢᱤᱫᱴᱮᱡ ᱞᱟᱹᱴᱩ ᱩᱛᱟᱹᱨᱟᱜ ᱴᱤᱢ, ᱚᱱᱟ ᱫᱚ ᱰᱨᱟᱯᱷᱴᱤᱝ ᱴᱤᱢ ᱢᱮᱱᱛᱮ ᱥᱮ ᱰᱨᱟᱯᱷᱴᱤᱝ ᱠᱚᱢᱤᱴᱤ ᱢᱮᱱᱛᱮ ᱵᱚᱱ ᱢᱮᱛᱟᱜ ᱠᱟᱱᱟ ᱥᱮ ᱰᱨᱟᱯᱷᱴᱤᱝ ᱠᱚᱢᱤᱴᱤ ᱢᱮᱱᱛᱮ ᱢᱮᱱᱚᱜᱚᱜ ᱠᱟᱱᱟ ᱥᱮ ᱰᱨᱟᱯᱷᱴᱤᱝ ᱠᱚᱢᱤᱴᱤ ᱛᱟᱦᱮᱸ ᱠᱟᱱᱟ᱾ ᱟᱨ ᱚᱱᱟ ᱰᱨᱟᱯᱷᱴᱤᱝ ᱠᱚᱢᱤᱴᱤ ᱨᱮᱱ ᱢᱩᱞ ᱪᱮᱭᱟᱨᱢᱮᱱ ᱫᱚ ᱵᱷᱤᱢᱨᱟᱣ ᱟᱢᱵᱮᱰᱠᱟᱨ ᱮ ᱛᱟᱦᱮᱸ ᱠᱟᱱᱟ᱾ ᱟᱨ ᱩᱱᱠᱩ ᱚᱱᱟ ᱚᱠᱟᱴᱟᱜ ᱠᱚᱢᱤᱴᱤ ᱨᱮᱱ ᱟᱨ ᱩᱱᱠᱤᱱ ᱵᱟᱱᱟᱨ ᱪᱮᱭᱟᱨᱢᱮᱱ ᱦᱚᱛᱮ ᱛᱮ ᱫᱤᱱ ᱧᱤᱫᱟᱹ ᱠᱚᱥᱴᱚ ᱠᱟᱛᱮ ᱪᱮᱫ ᱠᱚ ᱪᱤᱠᱟᱹ ᱠᱮᱫᱟ? ᱟᱹᱱ ᱠᱚ ᱵᱮᱱᱟᱣ ᱠᱮᱫᱟ, ᱚᱠᱟᱴᱟᱜ ᱥᱚᱝᱵᱤᱫᱷᱟᱱ ᱠᱚ ᱚᱞ ᱠᱮᱫᱟ ᱥᱮ ᱚᱠᱟ ᱵᱚᱱ ᱢᱮᱛᱟᱜ ᱠᱟᱱ ᱠᱚᱱᱥᱴᱤᱴᱤᱭᱩᱥᱚᱱ ᱠᱚ ᱚᱞ ᱠᱮᱫᱟ᱾ ᱟᱨ ᱚᱱᱟ ᱫᱚ ᱚᱞ ᱠᱮᱫ ᱛᱮᱠᱚ 1949 ᱨᱮ ᱚᱱᱟ ᱫᱚᱠᱚ ᱥᱟᱹᱛ ᱠᱮᱫᱟ᱾ 26 ᱡᱟᱱᱩᱣᱟᱨᱤ 1949 ᱨᱮ ᱥᱟᱹᱛ ᱠᱟᱛᱮ ᱟᱨ ᱠᱚ ᱰᱤᱠᱞᱟᱨ ᱠᱮᱫᱟ ᱡᱮ ᱚᱱᱟ ᱟᱹᱱ ᱫᱚ ᱟᱵᱚ ᱱᱩᱱᱟᱹᱜ ᱛᱟᱹᱨᱤᱠᱷ ᱵᱚᱱ ᱞᱟᱹᱜᱩᱭᱟ᱾ ᱟᱨ ᱚᱱᱟ ᱛᱟᱹᱨᱤᱠᱷ ᱫᱚᱦᱚ ᱠᱮᱫᱟ 1950 ᱨᱮᱱᱟᱜ 26 ᱡᱟᱱᱩᱣᱟᱨᱤ᱾ ᱟᱨ ᱚᱱᱟᱛᱮ ᱚᱱᱟ ᱫᱚ 1950 ᱨᱮᱱᱟᱜ 26 ᱡᱟᱱᱩᱣᱟᱨᱤ ᱚᱱᱟ ᱟᱹᱱ ᱫᱚᱠᱚ ᱞᱟᱹᱜᱩ ᱠᱮᱫᱟ ᱡᱮ ᱱᱚᱣᱟ ᱫᱩᱱᱤᱭᱟᱹ ᱨᱮ ᱱᱤᱛᱚᱜ ᱫᱚ ᱥᱟᱱᱟᱢ ᱠᱚ ᱯᱷᱨᱤᱰᱚᱢ ᱠᱚ ᱧᱟᱢ ᱠᱮᱫᱟ ᱥᱮ ᱥᱟᱱᱟᱢ ᱢᱟᱱᱣᱟ ᱠᱚ ᱟᱡᱟᱫᱤ ᱠᱚ ᱧᱟᱢ ᱠᱮᱫᱟ᱾ ᱟᱨ ᱱᱚᱣᱟ ᱫᱩᱱᱤᱭᱟᱹ ᱥᱮ ᱱᱚᱣᱟ ᱵᱷᱟᱨᱚᱛ ᱫᱚ ᱮᱴᱟᱜ ᱡᱟᱹᱛ ᱠᱚ ᱦᱮᱡ ᱠᱟᱛᱮ ᱵᱟᱠᱚ ᱨᱟᱡᱽ ᱫᱟᱲᱮᱭᱟᱜᱼᱟ ᱥᱮ ᱮᱴᱟᱜ ᱡᱟᱹᱛ ᱠᱚ ᱦᱮᱡ ᱠᱟᱛᱮ ᱱᱚᱣᱟ ᱵᱟᱠᱚ ᱨᱩᱞ ᱫᱟᱲᱮᱭᱟᱜᱼᱟ᱾ ᱱᱚᱣᱟ ᱫᱚ ᱟᱞᱮ ᱛᱮᱜᱮ ᱞᱮ ᱨᱩᱞᱟ ᱟᱨ ᱯᱷᱨᱤᱰᱚᱢ ᱞᱮ ᱛᱟᱦᱮᱱᱟ ᱥᱮ ᱟᱞᱮᱭᱟᱜ ᱠᱩᱥᱤ ᱞᱮᱠᱟ ᱛᱮᱞᱮ ᱪᱟᱞᱟᱜᱼᱟ᱾ ᱚᱱᱮ ᱚᱱᱟ ᱠᱚ ᱵᱟᱸᱫᱷᱟᱣ ᱠᱮᱫᱟ 1950 ᱨᱮᱱᱟᱜ 26 ᱡᱟᱱᱩᱣᱟᱨᱤ ᱨᱮ᱾ ᱟᱨ ᱵᱚᱱ ᱧᱮᱞ ᱞᱮᱠᱷᱟᱡ ᱯᱨᱚᱛᱷᱚᱢ ᱚᱠᱟᱴᱟᱜ ᱵᱚᱱ ᱧᱮᱞ ᱞᱮᱠᱷᱟᱱ ᱯᱨᱚᱛᱷᱚᱢ ᱞᱮᱠᱟᱛᱮ ᱚᱱᱟ ᱫᱚ 1950 ᱨᱮ ᱮᱦᱚᱵ ᱮᱱᱟ, ᱚᱠᱟᱴᱟᱜ ᱫᱚ ᱛᱤᱨᱟᱝᱜᱟ ᱠᱚ ᱨᱟᱠᱟᱵ ᱠᱮᱫ 1950 ᱨᱮᱱᱟᱜ 26 ᱡᱟᱱᱩᱣᱟᱨᱤ ᱨᱮ, ᱚᱠᱟ ᱠᱚ ᱢᱮᱛᱟᱜ ᱠᱟᱱ ᱨᱟᱡᱽᱯᱟᱛ᱾ ᱟᱭᱢᱟ ᱦᱚᱲ ᱠᱚ ᱢᱮᱱᱟ ᱞᱟᱞ ᱠᱤᱞᱟ, ᱢᱮᱱᱠᱷᱟᱱ ᱨᱟᱡᱽᱯᱟᱛ ᱨᱮ ᱚᱱᱟ ᱫᱚ ᱨᱟᱠᱟᱵ ᱠᱮᱫᱟ ᱠᱚ᱾ ᱚᱠᱚᱭᱴᱟᱜ ᱫᱚ ᱯᱨᱚᱛᱷᱚᱢ ᱯᱨᱮᱥᱤᱰᱮᱱᱴ ᱦᱚᱛᱮᱡ ᱛᱮ, ᱯᱨᱚᱛᱷᱚᱢ ᱯᱨᱮᱥᱤᱰᱮᱱᱴ ᱦᱚᱛᱮᱡ ᱛᱮ ᱚᱱᱟ ᱫᱚ ᱨᱟᱠᱟᱵ ᱦᱚᱪᱚ ᱞᱮᱱᱟ ᱨᱟᱡᱽᱯᱟᱛ ᱨᱮ᱾ ᱟᱨ ᱚᱱᱮ ᱚᱱᱟ ᱠᱟᱱ ᱜᱮᱭᱟ 26 ᱡᱟᱱᱩᱣᱟᱨᱤ ᱫᱚ, ᱥᱮ ᱚᱱᱟ ᱛᱮᱜᱮ ᱵᱚᱱ ᱢᱟᱱᱟᱣ ᱮᱫᱟ᱾ ᱚᱠᱟᱴᱟᱜ ᱫᱚ 26 ᱡᱟᱱᱩᱣᱟᱨᱤ ᱫᱚ ᱚᱱᱟ ᱛᱮᱜᱮ ᱵᱚᱱ ᱢᱟᱱᱟᱣ ᱮᱫᱟ, ᱥᱮ ᱚᱱᱟ ᱛᱮᱜᱮ ᱢᱟᱱᱟᱣ ᱠᱟᱱᱟ᱾ ᱚᱠᱟᱴᱟᱜ ᱫᱚ 26 ᱡᱟᱱᱩᱣᱟᱨᱤ ᱨᱮ ᱟᱵᱚ ᱫᱚ ᱡᱟᱦᱟᱸ ᱛᱤᱱᱟᱹᱜ 1947 ᱨᱮ ᱥᱟᱹᱫᱷᱤᱱ ᱵᱚᱱ ᱧᱟᱢ ᱞᱮᱫ ᱨᱮᱦᱚᱸ ᱟᱵᱚ ᱠᱷᱩᱞᱟᱹᱥᱟ ᱵᱟᱵᱚᱱ ᱛᱟᱦᱮᱸ ᱠᱟᱱᱟ, ᱢᱮᱱᱠᱷᱟᱱ 1950 ᱨᱮᱱᱟᱜ 26 ᱡᱟᱱᱩᱣᱟᱨᱤ ᱨᱮᱫᱚ ᱟᱵᱚ ᱥᱟᱱᱟᱢ ᱠᱚ ᱠᱷᱩᱞᱟᱹᱥᱟ ᱵᱚᱱ ᱧᱟᱢ ᱠᱮᱫᱟ ᱟᱵᱚ ᱱᱚᱣᱟ ᱵᱷᱟᱨᱚᱛ ᱫᱤᱥᱚᱢ ᱨᱮᱱ᱾ ᱛᱚ ᱱᱚᱣᱟ ᱠᱟᱱ ᱜᱮᱭᱟ ᱱᱚᱣᱟ 26 ᱡᱟᱱᱩᱣᱟᱨᱤ ᱵᱚᱱ ᱢᱟᱱᱟᱣᱮᱫ ᱠᱟᱱ ᱫᱚ᱾ ᱛᱚ ᱛᱤᱦᱤᱧ ᱟᱵᱚ ᱵᱚᱱ ᱧᱮᱞ ᱠᱷᱟᱱ ᱵᱨᱤᱴᱤᱥ ᱠᱷᱚᱱ ᱱᱚᱜᱼᱚ ᱱᱚᱝᱠᱟ ᱛᱮ ᱟᱵᱚ ᱫᱚ ᱪᱤᱠᱟᱹᱭᱮᱱᱟ ᱵᱚᱱ, ᱨᱤᱞᱤᱡᱽ ᱵᱚᱱ ᱧᱟᱢ ᱠᱟᱫᱟ, ᱥᱮ ᱟᱵᱚ ᱫᱚ ᱚᱠᱟᱴᱟᱜ ᱜᱳᱞᱟᱢ ᱵᱚᱱ ᱛᱟᱦᱮᱸ ᱠᱟᱱ ᱩᱱᱠᱩ ᱨᱮ, ᱛᱚ ᱟᱵᱚ ᱩᱱᱠᱩ ᱴᱷᱮᱱ ᱠᱷᱚᱱ ᱪᱷᱩᱴᱠᱟᱨᱟ ᱵᱚᱱ ᱧᱟᱢ ᱠᱟᱫᱟ, ᱥᱮ ᱩᱱᱠᱩ ᱴᱷᱮᱱ ᱠᱷᱚᱱ ᱵᱚᱱ, ᱩᱱᱠᱩ ᱵᱷᱟᱜᱟᱣ ᱠᱮᱫ ᱠᱚᱛᱮ ᱩᱱᱠᱩ ᱴᱷᱮᱱ ᱠᱷᱚᱱ ᱱᱤᱛᱚᱜ ᱫᱚ ᱪᱤᱠᱟᱹᱣ ᱠᱟᱱᱟ ᱵᱚᱱ, ᱩᱰᱩᱠ ᱦᱮᱡ ᱠᱟᱱᱟ ᱵᱚᱱ᱾ ᱛᱚ ᱱᱚᱣᱟ ᱠᱟᱱ ᱜᱮᱭᱟ 26 ᱡᱟᱱᱩᱣᱟᱨᱤ ᱚᱠᱟᱴᱟᱜ ᱫᱚ ᱟᱵᱚ ᱵᱚᱱ ᱢᱟᱱᱟᱣᱮᱫ ᱠᱟᱱ ᱨᱤᱯᱟᱵᱽᱞᱤᱠ ᱰᱮ᱾ ᱱᱚᱣᱟ ᱠᱟᱱ ᱜᱮᱭᱟ ᱨᱤᱯᱟᱵᱽᱞᱤᱠ ᱰᱮ ᱨᱮᱱᱟᱜ ᱢᱟᱱᱮ ᱫᱚ ᱡᱮ ᱟᱵᱚ ᱴᱳᱴᱟᱞᱤ ᱟᱵᱚ ᱫᱚ ᱯᱷᱨᱤᱰᱚᱢ ᱵᱚᱱ ᱧᱟᱢ ᱠᱮᱫᱟ᱾ ᱚᱠᱚᱭ ᱦᱚᱸ ᱟᱵᱚ ᱵᱤᱨᱳᱫᱷ ᱛᱮ ᱟᱹᱣᱲᱤ ᱯᱩᱛᱷᱟᱹᱣᱲᱤ ᱵᱟᱠᱚ ᱢᱮᱱ ᱫᱟᱲᱮᱭᱟᱜᱼᱟ, ᱥᱮ ᱟᱵᱚᱣᱟᱜ ᱫᱷᱚᱨᱚᱢ ᱵᱤᱨᱳᱫᱷ ᱛᱮ ᱟᱹᱣᱲᱤ ᱯᱩᱛᱷᱟᱹᱣᱲᱤ ᱵᱟᱠᱚ ᱢᱮᱱ ᱫᱟᱲᱮᱭᱟᱜᱼᱟ, ᱥᱮ ᱢᱤᱫ ᱦᱚᱲ ᱢᱟᱹᱡᱷᱤ ᱥᱮ ᱵᱟᱵᱟ ᱦᱚᱲ ᱵᱤᱨᱳᱫᱷ ᱛᱮ ᱟᱹᱣᱲᱤ ᱯᱩᱛᱷᱟᱹᱣᱲᱤ ᱵᱟᱢ ᱢᱮᱱ ᱫᱟᱲᱮᱭᱟᱜᱼᱟ᱾ ᱛᱚ ᱱᱚᱣᱟ ᱥᱚᱝᱵᱤᱫᱷᱟᱱ ᱨᱮ ᱡᱚᱛᱚ ᱠᱚ ᱚᱞ ᱟᱠᱟᱫᱟ ᱱᱚᱣᱟ ᱠᱚᱫᱚ᱾ ᱛᱚ ᱱᱚᱣᱟ ᱠᱟᱱ ᱜᱮᱭᱟ ᱨᱤᱯᱟᱵᱽᱞᱤᱠ ᱰᱮ ᱫᱚ, ᱡᱮ ᱟᱵᱚ ᱡᱚᱛᱚ ᱠᱚ ᱥᱟᱫᱷᱤᱱ ᱵᱚᱱ ᱧᱟᱢ ᱠᱮᱫᱟ ᱥᱮ ᱯᱷᱨᱤᱰᱚᱢ ᱵᱚᱱ ᱧᱟᱢ ᱠᱮᱫᱟ᱾ ᱱᱚᱣᱟ ᱠᱟᱱ ᱜᱮᱭᱟ ᱨᱤᱯᱟᱵᱽᱞᱤᱠ ᱰᱮ᱾ ᱛᱚ ᱛᱮᱦᱮᱧ ᱛᱷᱚᱲᱟ ᱜᱟᱱ ᱤᱧ ᱟᱵᱚᱣᱟᱜ ᱠᱷᱨᱤᱥᱴᱟᱱ ᱡᱤᱵᱚᱱ ᱨᱮ ᱞᱟᱹᱜᱤᱫ ᱥᱮ ᱟᱵᱚ ᱥᱟᱱᱟᱢ ᱢᱟᱱᱣᱟ ᱠᱚ ᱞᱟᱹᱜᱤᱫ ᱛᱷᱚᱲᱟ ᱜᱟᱱ ᱤᱧ ᱵᱟᱭᱵᱮᱞ ᱠᱷᱚᱱᱟᱜ ᱦᱚᱸᱧ ᱞᱟᱹᱭ ᱟᱵᱚᱱᱟ, ᱥᱮ ᱵᱟᱭᱵᱮᱞ ᱠᱷᱚᱱᱟᱜ ᱵᱚᱱ ᱧᱮᱞᱟ᱾ ᱟᱨ ᱚᱱᱟ ᱫᱚᱵᱚᱱ ᱯᱟᱲᱦᱟᱣᱟ ᱡᱚᱦᱚᱱᱮ ᱚᱞ ᱠᱟᱜ ᱞᱮᱠᱟ ᱵᱷᱟᱹᱜᱤ ᱥᱚᱢᱵᱟᱫ 8 ᱨᱮᱭᱟᱜ 34 ᱟᱨ 35, ᱚᱸᱰᱮ ᱟᱵᱚ ᱵᱚᱱ ᱯᱟᱲᱦᱟᱣᱟ᱾ ᱫᱮᱞᱟ ᱵᱚᱱ ᱧᱮᱞᱟ᱾ ᱱᱚᱸᱰᱮ ᱱᱚᱝᱠᱟ ᱚᱞ ᱠᱟᱱᱟ, ᱯᱨᱚᱵᱷᱩ ᱡᱤᱥᱩ ᱢᱟᱹᱥᱤ ᱧᱩᱛᱩᱢ ᱛᱮᱧ ᱯᱟᱲᱦᱟᱣ ᱟᱸᱡᱚᱢ ᱟᱵᱚᱱᱟ᱾ ᱡᱤᱥᱩᱭ ᱨᱚᱲ ᱨᱩᱣᱟᱹᱲᱟᱫ ᱠᱚᱣᱟ, "ᱥᱟᱹᱨᱤ ᱥᱟᱹᱨᱤ ᱜᱤᱧ ᱢᱮᱛᱟ ᱯᱮ ᱠᱟᱱᱟ, ᱠᱟᱹᱭᱮᱫ ᱠᱟᱱ ᱢᱤᱫ ᱠᱮ ᱢᱤᱫ ᱦᱚᱲ ᱫᱚ ᱠᱟᱹᱭ ᱨᱮᱱ ᱜᱳᱞᱟᱢ ᱠᱟᱱᱟᱭ᱾ ᱜᱳᱞᱟᱢ ᱫᱚ ᱚᱲᱟᱜ ᱨᱮ ᱡᱟᱭᱡᱩᱜᱽ ᱵᱟᱭ ᱛᱟᱦᱮᱱᱟ, ᱦᱚᱯᱚᱱ ᱫᱚ ᱡᱟᱭᱡᱩᱜᱽ ᱜᱮ ᱛᱟᱦᱮᱱᱟ᱾" ᱛᱚ ᱱᱚᱸᱰᱮ ᱟᱵᱚ ᱵᱚᱱ ᱧᱮᱞ ᱫᱟᱲᱮᱭᱟᱜ ᱠᱟᱱᱟ, ᱡᱤᱥᱩ ᱢᱟᱹᱥᱤ ᱱᱚᱣᱟᱭ ᱢᱮᱱᱫᱟ ᱡᱮ ᱛᱤᱱᱨᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱸ ᱠᱟᱱᱟ ᱥᱮ ᱦᱮᱡ ᱞᱮᱱᱟᱭ, ᱩᱱ ᱚᱠᱛᱮ ᱨᱮ ᱟᱹᱰᱤ ᱩᱛᱟᱹᱨ ᱥᱮᱨᱢᱟ ᱨᱟᱡᱽ ᱵᱟᱵᱚᱫ ᱨᱮ ᱜᱟᱞᱢᱟᱨᱟᱣ ᱠᱟᱱ ᱛᱟᱦᱮᱸᱫ᱾ ᱟᱨ ᱚᱱᱟ ᱠᱚ ᱛᱟᱞᱟᱨᱮ ᱚᱠᱚᱭ ᱠᱚ ᱢᱮᱛᱟ ᱠᱚ ᱡᱤᱦᱩᱫᱤ, ᱩᱱᱠᱩ ᱡᱤᱦᱩᱫᱤ ᱦᱚᱲ ᱫᱚ ᱵᱟᱠᱚ ᱯᱟᱹᱛᱭᱟᱹᱣ ᱟᱛᱟᱭ ᱠᱟᱱ ᱛᱟᱦᱮᱸᱫ ᱠᱟᱛᱷᱟ ᱠᱚ᱾ ᱟᱨ ᱚᱱᱟ ᱤᱭᱟᱹ ᱛᱮᱜᱮ ᱩᱱᱠᱩ ᱫᱚ ᱡᱤᱦᱩᱫᱤ ᱠᱚᱫᱚ ᱱᱚᱣᱟ ᱠᱚ ᱠᱩᱞᱤᱭᱮ ᱠᱟᱱᱟ ᱡᱮ ᱟᱞᱮ ᱫᱚ ᱪᱮᱫ ᱠᱷᱚᱱ ᱞᱮ ᱟᱡᱟᱫᱚᱜᱼᱟ ᱢᱮᱱ ᱠᱟᱛᱮ᱾ ᱚᱱᱟ ᱞᱟᱦᱟ ᱵᱚᱱ ᱧᱮᱞ ᱞᱮᱠᱷᱟᱱ ᱡᱤᱥᱩ ᱢᱟᱹᱥᱤ ᱫᱚ ᱦᱚᱲ ᱠᱚ ᱢᱮᱛᱟ ᱠᱚ ᱠᱟᱱᱟ, ᱡᱩᱫᱤ ᱟᱯᱮ ᱤᱧ ᱨᱮᱯᱮ ᱯᱟᱹᱛᱭᱟᱹᱣ ᱠᱟᱱ ᱠᱷᱟᱡ ᱤᱧᱟᱹᱜ ᱠᱟᱛᱷᱟ ᱠᱚᱯᱮ ᱥᱮᱱᱟ ᱟᱨ ᱟᱯᱮᱭᱟᱜ ᱫᱚ ᱟᱨ ᱥᱟᱹᱨᱤᱭᱟᱜ ᱯᱮ ᱵᱟᱰᱟᱭᱟ᱾ ᱤᱧᱟᱹᱜ ᱠᱟᱛᱷᱟ ᱯᱮ ᱥᱮᱱᱟ ᱟᱨ ᱥᱟᱹᱨᱤᱭᱟᱜ ᱯᱮ ᱵᱟᱲᱟᱭᱟ, ᱟᱨ ᱥᱟᱹᱨᱤᱭᱟᱜ ᱫᱚ ᱟᱯᱮ ᱟᱡᱟᱫ ᱯᱮᱭᱟ᱾ ᱛᱚ ᱚᱱᱟ ᱤᱭᱟᱹ ᱛᱮᱜᱮ ᱩᱱᱠᱩ ᱡᱤᱦᱩᱫᱤ ᱦᱚᱲ ᱠᱚᱫᱚ ᱱᱚᱣᱟ ᱠᱚ ᱢᱮᱛᱟᱭ ᱠᱟᱱᱟ, ᱟᱞᱮ ᱫᱚ ᱪᱮᱫ ᱠᱷᱚᱱ ᱞᱮ ᱟᱡᱟᱫᱚᱜᱼᱟ? ᱛᱚ ᱩᱱ ᱚᱠᱛᱮ ᱨᱮᱜᱮ ᱱᱚᱣᱟ ᱠᱟᱛᱷᱟ ᱫᱚᱭ ᱢᱮᱱᱫᱟ, ᱢᱟᱱᱮ ᱟᱡᱟᱫ ᱫᱚ ᱪᱮᱫ? ᱛᱤᱦᱤᱧ ᱟᱵᱚ ᱠᱟᱹᱭ ᱨᱮᱱ ᱜᱩᱞᱟᱢ ᱠᱚ ᱠᱟᱱᱟ ᱵᱚᱱ, ᱥᱮ ᱛᱤᱱᱟᱹᱜ ᱵᱚᱱ ᱠᱟᱹᱭᱮᱫ ᱠᱟᱱ, ᱠᱟᱹᱭ ᱨᱮᱵᱚᱱ ᱜᱩᱞᱟᱢ ᱦᱚᱪᱚᱜ ᱠᱟᱱᱟ᱾ ᱛᱚ ᱚᱱᱟᱜᱮ ᱢᱮᱱᱫᱟ, ᱡᱤᱥᱩ ᱢᱟᱹᱥᱤ ᱚᱠᱚᱭ ᱟᱸᱜᱚᱪ ᱥᱮ ᱩᱱᱤᱭᱟᱜ ᱠᱟᱛᱷᱟ ᱠᱚᱭ ᱥᱮᱱᱟ, ᱚᱠᱚᱭ ᱡᱤᱥᱩ ᱢᱟᱹᱥᱤ ᱨᱮ ᱯᱟᱹᱛᱭᱟᱹᱣ, ᱩᱱᱤ ᱫᱚ ᱠᱟᱹᱭ ᱠᱷᱚᱱᱮ ᱟᱡᱟᱫᱤ ᱜᱮᱭᱟ᱾ ᱠᱟᱹᱭ ᱠᱷᱚᱱᱮ ᱟᱡᱟᱫᱤ ᱜᱮᱭᱟ ᱢᱮᱱ ᱠᱟᱛᱮ ᱱᱚᱰᱮ ᱵᱩᱡᱷᱟᱹᱣ ᱦᱚᱪᱚᱭᱮᱫᱟ᱾ ᱢᱚᱛᱞᱚᱵ ᱱᱚᱰᱮ ᱛᱤᱱᱟᱹᱜ ᱵᱚᱱ ᱠᱟᱹᱭᱮᱫ ᱠᱟᱱ ᱥᱮ ᱛᱤᱱᱟᱹᱜ ᱫᱚ ᱡᱤᱥᱩ ᱢᱟᱹᱥᱤ ᱵᱟᱠᱚ ᱟᱸᱜᱚᱪ ᱠᱮᱫᱮ, ᱩᱱᱠᱩ ᱫᱚ ᱠᱟᱹᱭ ᱨᱮᱱ ᱜᱩᱞᱟᱢ ᱠᱟᱱᱟ ᱠᱚ ᱢᱮᱱ ᱠᱟᱛᱮ᱾ ᱢᱮᱱᱠᱷᱟᱱ ᱯᱨᱚᱵᱷᱩ ᱡᱤᱥᱩ ᱪᱮᱫ ᱮ ᱢᱮᱱᱫᱟ? ᱡᱮ ᱩᱱᱤ ᱫᱚ ᱱᱚᱣᱟ ᱜᱮ ᱢᱮᱱᱫᱟ, ᱟᱢ ᱡᱩᱫᱤᱢ ᱯᱟᱹᱛᱭᱟᱹᱜ ᱠᱟᱱ ᱠᱷᱟᱡ ᱡᱤᱥᱩ ᱢᱟᱹᱥᱤᱭᱟᱜ ᱠᱟᱛᱷᱟ ᱠᱚ ᱥᱮ ᱩᱱᱤᱢ ᱟᱸᱜᱚᱪ ᱠᱟᱱ ᱠᱷᱟᱡ, ᱛᱚᱵᱮ ᱟᱢ ᱫᱚ ᱥᱟᱹᱨᱤᱭᱟᱜ ᱮᱢ ᱵᱟᱲᱟᱭᱟ ᱟᱨ ᱥᱟᱹᱨᱤᱭᱟᱜ ᱫᱚ ᱟᱢᱮ ᱟᱡᱟᱫ ᱢᱮᱭᱟ᱾ ᱟᱨᱦᱚᱸ ᱵᱚᱱ ᱧᱮᱞᱟ ᱵᱟᱭᱵᱮᱞ ᱠᱷᱚᱱᱟᱜ ᱛᱷᱚᱲᱟ ᱜᱟᱱ ᱠᱟᱛᱷᱟ, ᱚᱱᱟ ᱫᱚᱵᱚᱱ ᱧᱟᱢ ᱫᱟᱲᱮᱭᱟᱜᱼᱟ ᱨᱳᱢᱤ ᱠᱚ ᱞᱟᱹᱜᱤᱫ ᱯᱟᱣᱞ ᱟᱯᱚᱥᱛᱚᱞᱟᱜ ᱪᱤᱴᱷᱤ 6 ᱨᱮᱭᱟᱜ 17 ᱠᱷᱚᱱ 25 ᱦᱟᱹᱵᱤᱡ᱾ ᱱᱚᱰᱮ ᱱᱚᱝᱠᱟ ᱞᱮᱠᱟ ᱚᱞ ᱠᱟᱱᱟ, ᱤᱧ ᱯᱟᱲᱦᱟᱣ ᱟᱸᱡᱚᱢ ᱟᱵᱚᱱᱟ᱾ ᱢᱮᱱᱠᱷᱟᱱ ᱤᱥᱚᱨᱮ ᱥᱟᱨᱦᱟᱣ ᱢᱟ, ᱠᱟᱹᱭ ᱨᱮᱱ ᱜᱳᱞᱟᱢ ᱯᱮ ᱛᱟᱦᱮᱸ ᱠᱟᱱ ᱠᱚᱫᱚ ᱢᱚᱱ ᱛᱮ ᱚᱱᱟ ᱥᱤᱠᱷᱱᱟᱹᱛ ᱯᱮ ᱢᱟᱱᱟᱣ ᱟᱠᱟᱫᱟ, ᱚᱠᱟᱴᱟᱜ ᱨᱮᱯᱮ ᱡᱤᱢᱟᱹᱭᱮᱱ᱾ ᱟᱨ ᱠᱟᱹᱭ ᱠᱷᱚᱱ ᱥᱟᱹᱫᱷᱤᱱ ᱮᱱᱛᱮ ᱫᱷᱚᱨᱚᱢ ᱨᱮᱱ ᱜᱳᱞᱟᱢ ᱯᱮ ᱦᱚᱭᱮᱱᱟ᱾ ᱤᱧ ᱫᱚ ᱢᱟᱱᱣᱟ ᱫᱷᱟᱨᱟ ᱛᱮᱧ ᱨᱚᱲ ᱮᱫᱟ, ᱟᱯᱮᱭᱟᱜ ᱡᱮᱞ ᱨᱮᱭᱟᱜ ᱱᱤᱡᱚᱨ ᱤᱭᱟᱹᱛᱮ ᱮᱱᱛᱮ ᱪᱮᱫ ᱞᱮᱠᱟ ᱟᱯᱮᱭᱟᱜ ᱦᱚᱲᱢᱚ ᱦᱟᱹᱴᱤᱧ ᱠᱚ ᱜᱳᱞᱟᱢ ᱢᱮᱱ ᱠᱟᱛᱮ ᱵᱮᱥᱟᱯᱷᱟᱣᱟᱜ ᱴᱷᱮᱱ ᱟᱨ ᱵᱤᱭᱟᱹᱱᱤ ᱞᱟᱹᱜᱤᱫ ᱵᱤᱭᱟᱹᱱᱤ ᱴᱷᱮᱱ ᱯᱮ ᱜᱚᱵᱚᱞ ᱞᱮᱫ ᱛᱟᱯᱮ, ᱚᱱᱠᱟ ᱜᱮ ᱱᱤᱛᱚᱜ ᱫᱚ ᱟᱯᱮᱭᱟᱜ ᱦᱚᱲᱢᱚ ᱦᱟᱹᱴᱤᱧ ᱠᱚ ᱥᱚᱱᱚᱛ ᱚᱪᱚᱜ ᱞᱟᱹᱜᱤᱫ ᱜᱳᱞᱟᱢ ᱢᱮᱱ ᱠᱟᱛᱮ ᱫᱷᱚᱨᱚᱢ ᱴᱷᱮᱱ ᱜᱚᱵᱚᱞ ᱛᱟᱯᱮ᱾ ᱪᱮᱫᱟᱜ ᱡᱮ ᱠᱟᱹᱭ ᱨᱮᱱ ᱜᱳᱞᱟᱢ ᱯᱮ ᱛᱟᱦᱮᱸ ᱠᱟᱱ ᱨᱮᱫᱚ ᱫᱷᱚᱨᱚᱢ ᱨᱮᱭᱟᱜ ᱠᱚ ᱠᱷᱚᱱ ᱥᱟᱹᱫᱷᱤᱱ ᱜᱮᱯᱮ ᱛᱟᱦᱮᱸ ᱠᱟᱱᱟ᱾ ᱪᱮᱫ ᱡᱚ ᱮᱸᱰᱮᱠᱷᱟᱱ ᱛᱟᱦᱮᱸ ᱠᱟᱱ ᱛᱟᱯᱮᱭᱟ ᱩᱱ ᱨᱮᱫᱚ? ᱚᱱᱠᱟᱱᱟᱜ ᱠᱚᱜᱮ ᱚᱠᱟ ᱠᱚ ᱨᱮᱭᱟᱜ ᱱᱤᱛ ᱯᱮ ᱞᱟᱡᱟᱜ ᱠᱟᱱ, ᱮᱱᱛᱮ ᱚᱱᱟ ᱠᱚ ᱨᱮᱭᱟᱜ ᱢᱩᱪᱟᱹᱫ ᱫᱚ ᱢᱚᱨᱚᱱ ᱜᱮ᱾ ᱢᱮᱱᱠᱷᱟᱱ ᱱᱤᱛᱚᱜ ᱫᱚ ᱠᱟᱹᱭ ᱠᱷᱚᱱ ᱯᱮ ᱥᱟᱹᱫᱷᱤᱱ ᱟᱠᱟᱱ ᱛᱮ ᱟᱨ ᱤᱥᱥᱚᱨ ᱨᱮᱱ ᱜᱳᱞᱟᱢ ᱯᱮ ᱦᱚᱭ ᱟᱠᱟᱱ ᱛᱮ ᱟᱯᱮᱭᱟᱜ ᱡᱚ ᱫᱚ ᱢᱮᱱᱟᱜ ᱛᱟᱯᱮᱭᱟ ᱥᱚᱱᱚᱛ ᱚᱪᱚᱜ ᱞᱟᱹᱜᱤᱫ ᱟᱨ ᱢᱩᱪᱟᱹᱫ ᱛᱮᱫ ᱫᱚ ᱡᱟᱭᱡᱩᱜᱽ ᱡᱤᱭᱚᱱ ᱜᱮ᱾ ᱮᱱᱛᱮ ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ, ᱢᱮᱱᱠᱷᱟᱱ ᱤᱥᱥᱚᱨ ᱨᱮᱭᱟᱜ ᱫᱟᱭᱟ ᱫᱟᱱ ᱫᱚ ᱡᱟᱭᱡᱩᱜᱽ ᱡᱤᱭᱚᱱ ᱜᱮ ᱢᱟᱹᱥᱤ ᱡᱤᱥᱩ ᱟᱵᱚᱨᱮᱱ ᱯᱨᱚᱵᱷᱩ ᱨᱮ᱾ ᱱᱚᱰᱮ ᱟᱵᱚ ᱵᱚᱱ ᱧᱮᱞ ᱠᱮᱫᱟ ᱟᱯᱚᱥᱛᱚᱞ ᱯᱚᱞ ᱫᱚ ᱨᱳᱢ ᱨᱮᱱ ᱠᱚ ᱱᱚᱣᱟᱭ ᱢᱮᱛᱟ ᱠᱚ ᱠᱟᱱᱟ ᱡᱮ ᱧᱮᱞ ᱯᱮ, ᱟᱯᱮ ᱫᱚ ᱡᱤᱥᱩ ᱢᱟᱹᱥᱤ ᱨᱮᱱ ᱠᱚ ᱠᱟᱱᱟ ᱯᱮ, ᱥᱮ ᱡᱤᱥᱩ ᱢᱟᱹᱥᱤ ᱯᱮ ᱵᱟᱰᱟᱭ ᱠᱮᱫᱮᱭᱟ ᱥᱮ ᱯᱮ ᱟᱸᱜᱚᱪ ᱠᱮᱫᱮᱭᱟ᱾ ᱛᱚ ᱛᱤᱱᱨᱮ ᱟᱯᱮ ᱵᱟᱯᱮ ᱟᱸᱜᱚᱪ ᱠᱟᱹᱫᱤ ᱛᱟᱦᱮᱸ ᱠᱟᱱᱟ, ᱩᱱ ᱨᱮᱫᱚ ᱟᱯᱮ ᱫᱚ ᱠᱟᱹᱭ ᱨᱮᱱ ᱜᱳᱞᱟᱢ ᱯᱮ ᱛᱟᱦᱮᱸ ᱠᱟᱱᱟ᱾ ᱢᱮᱱᱠᱷᱟᱱ ᱠᱟᱹᱭ ᱨᱮᱱ ᱜᱳᱞᱟᱢ ᱯᱮ ᱛᱟᱦᱮᱸ ᱠᱟᱱ ᱨᱮ ᱡᱤᱥᱩ ᱢᱟᱹᱥᱤ ᱫᱚ ᱚᱱᱟ ᱠᱷᱚᱱᱮ ᱩᱰᱩᱠ ᱠᱟᱜ ᱯᱮᱭᱟ᱾ ᱛᱚ ᱱᱤᱛᱚᱜ ᱫᱚ ᱟᱵᱚ ᱫᱚ ᱪᱤᱞᱤ ᱠᱟᱱᱟ ᱯᱮ? ᱫᱷᱚᱨᱚᱢ ᱨᱮᱱ ᱜᱳᱞᱟᱢ ᱥᱮ ᱥᱟᱹᱨᱤᱭᱟᱜ ᱨᱮᱱ ᱜᱳᱞᱟᱢ᱾ ᱨᱳᱢ ᱨᱮᱱ ᱵᱤᱥᱣᱟᱹᱥᱤ ᱠᱚ ᱡᱮ ᱱᱚᱣᱟ ᱠᱟᱛᱷᱟᱭ ᱵᱩᱡᱷᱟᱹᱣ ᱦᱚᱪᱚᱭᱮᱫ ᱠᱚᱣᱟ, ᱟᱯᱮ ᱫᱚ ᱱᱤᱛᱚᱜ ᱫᱚ ᱤᱥᱥᱚᱨ ᱨᱮᱱ ᱠᱚ ᱠᱟᱱᱟ ᱯᱮ ᱥᱮ ᱢᱟᱹᱥᱤ ᱨᱮᱱ ᱠᱟᱱᱟ ᱯᱮ, ᱥᱮ ᱥᱟᱹᱨᱤᱭᱟᱜ ᱨᱮᱱ ᱜᱳᱞᱟᱢ ᱯᱮ ᱦᱩᱭᱱᱟ᱾ ᱛᱚ ᱱᱚᱣᱟ ᱢᱮᱱ ᱠᱟᱛᱮ ᱟᱞᱚᱵᱚᱱ ᱢᱮᱱ ᱢᱟ ᱡᱮ ᱠᱟᱹᱭ ᱨᱮᱱ ᱜᱳᱞᱟᱢ ᱞᱮ ᱛᱟᱦᱮᱸ ᱠᱟᱱᱟ, ᱱᱤᱛᱚᱜ ᱦᱚᱸ ᱥᱟᱹᱨᱤᱭᱟᱜ ᱨᱮᱱ ᱜᱳᱞᱟᱢ ᱞᱮ ᱦᱩᱭᱱᱟ ᱥᱮ ᱫᱷᱚᱨᱚᱢ ᱨᱮᱱ ᱜᱳᱞᱟᱢ ᱞᱮ ᱦᱩᱭᱱᱟ, ᱮᱱᱦᱚᱸ ᱢᱟ ᱜᱳᱞᱟᱢ ᱞᱟᱹᱜᱤᱫ ᱢᱮᱱᱟᱜ ᱞᱮ᱾ ᱢᱮᱱᱠᱷᱟᱱ ᱞᱟᱛᱟᱨ ᱥᱮᱫ ᱵᱚᱱ ᱯᱟᱲᱦᱟᱣ ᱟᱸᱡᱚᱢ ᱠᱮᱫᱟ ᱥᱮ ᱵᱚᱱ ᱧᱮᱞ ᱠᱮᱫᱟ, ᱠᱟᱹᱭ ᱨᱮᱱᱟᱜ ᱚᱠᱟᱴᱟᱜ ᱠᱩᱲᱟᱹᱭ ᱛᱟᱦᱮᱸ ᱠᱟᱱᱟ ᱚᱱᱟ ᱫᱚ ᱢᱚᱨᱚᱱ, ᱢᱮᱱᱠᱷᱟᱱ ᱚᱠᱟᱴᱟᱜ ᱫᱷᱚᱨᱚᱢ ᱨᱮᱱᱟᱜ ᱠᱩᱲᱟᱹᱭ ᱚᱱᱟ ᱫᱚ ᱡᱟᱭᱡᱩᱜᱽ ᱡᱤᱭᱚᱱ᱾ ᱡᱮ ᱚᱱᱟ ᱤᱭᱟᱹᱛᱮ ᱟᱵᱚ ᱫᱚ ᱨᱟᱹᱥᱠᱟᱹ ᱦᱩᱭᱩᱜ ᱡᱟᱹᱨᱩᱲ ᱛᱟᱵᱚᱱᱟ ᱡᱮ ᱛᱤᱱᱨᱮ ᱟᱵᱚ ᱠᱟᱹᱭ ᱨᱮᱵᱚᱱ ᱛᱟᱦᱮᱸ ᱠᱟᱱᱟ, ᱚᱱᱟ ᱠᱟᱹᱭ ᱨᱮᱱ ᱜᱳᱞᱟᱢ ᱵᱚᱱ ᱛᱟᱦᱮᱸ ᱠᱟᱱᱟ, ᱢᱮᱱᱠᱷᱟᱱ ᱡᱤᱥᱩ ᱢᱟᱹᱥᱤ ᱚᱱᱟ ᱠᱟᱹᱭ ᱠᱷᱚᱱᱟᱜ ᱩᱰᱩᱠ ᱟᱹᱜᱩ ᱠᱮᱫ ᱵᱚᱱᱟ᱾ ᱡᱤᱥᱩ ᱢᱟᱹᱥᱤ ᱫᱟᱨᱟᱭᱛᱮ ᱟᱵᱚ ᱫᱚᱵᱚᱱ ᱩᱰᱩᱠ ᱟᱹᱜᱩ ᱦᱚᱪᱚᱭᱮᱱᱟ᱾ ᱠᱟᱹᱭ ᱨᱮᱱᱟᱜ ᱜᱳᱞᱟᱢ ᱠᱷᱚᱱ ᱩᱰᱩᱠ ᱟᱹᱜᱩ ᱠᱟᱛᱮ ᱛᱮᱦᱮᱧ ᱫᱚ ᱡᱤᱥᱩ ᱢᱟᱹᱥᱤ ᱟᱵᱚ ᱫᱷᱚᱨᱚᱢ ᱨᱮᱱ ᱜᱳᱞᱟᱢᱮ ᱵᱮᱱᱟᱣ ᱟᱠᱟᱫ ᱵᱚᱱᱟ᱾ ᱟᱨ ᱚᱱᱟ ᱤᱭᱟᱹᱛᱮ ᱟᱵᱚᱣᱟᱜ ᱠᱩᱲᱟᱹᱭ ᱫᱚ ᱪᱮᱫ ᱢᱮᱱᱟᱜᱼᱟ? ᱡᱟᱭᱡᱩᱜᱽ ᱡᱤᱭᱚᱱ᱾ ᱢᱮᱱᱠᱷᱟᱱ ᱟᱵᱚ ᱡᱩᱫᱤ ᱫᱷᱚᱨᱚᱢ ᱨᱮ ᱥᱮ ᱢᱟᱹᱥᱤ ᱨᱮ ᱵᱟᱵᱚᱱ ᱛᱟᱦᱮᱸ ᱞᱮᱱᱠᱷᱟᱱ, ᱵᱟᱵᱚᱱ ᱟᱸᱜᱚᱪ ᱞᱮᱠᱷᱟᱱ ᱢᱟᱹᱥᱤ, ᱛᱚ ᱟᱵᱚ ᱫᱚ ᱪᱤᱠᱟ ᱡᱟᱭᱡᱩᱜᱽ ᱱᱚᱥᱴᱚᱜ ᱥᱮ ᱢᱚᱨᱚᱱ ᱨᱮᱵᱚᱱ ᱪᱟᱞᱟᱜᱼᱟ, ᱥᱮ ᱚᱠᱟ ᱵᱚᱱ ᱢᱮᱛᱟᱜ ᱠᱟᱱ ᱱᱚᱨᱚᱠ ᱥᱮᱸᱜᱮᱞ ᱵᱚᱱ ᱪᱟᱞᱟᱜᱼᱟ᱾ ᱛᱮᱦᱮᱧ ᱛᱤᱱᱟᱹᱜ ᱫᱚ ᱟᱯᱮ ᱡᱤᱥᱩ ᱢᱟᱹᱥᱤ ᱵᱟᱯᱮ ᱟᱸᱜᱚᱪ ᱠᱟᱫᱮ ᱥᱮ ᱵᱟᱯᱮ ᱵᱟᱲᱟᱭ ᱠᱟᱫᱮ, ᱟᱯᱮ ᱞᱟᱹᱜᱤᱫ ᱦᱚᱸ ᱱᱚᱣᱟ ᱠᱟᱛᱷᱟᱭ ᱢᱮᱱ ᱮᱫᱟ ᱡᱮ ᱱᱚᱰᱮ ᱵᱟᱭᱵᱮᱞ ᱫᱚ ᱡᱤᱥᱩ ᱢᱟᱹᱥᱤ ᱫᱚ ᱱᱚᱣᱟ ᱠᱟᱛᱷᱟ ᱵᱟᱭ ᱢᱮᱱᱫᱟ ᱥᱮ ᱵᱟᱭᱵᱮᱞ ᱫᱚ ᱱᱚᱣᱟ ᱠᱟᱛᱷᱟ ᱵᱟᱭ ᱢᱮᱱᱫᱟ ᱡᱮ ᱤᱥᱟᱹᱭ ᱦᱚᱲ ᱠᱚ ᱞᱟᱹᱜᱤᱫ ᱱᱚᱣᱟ ᱠᱟᱛᱷᱟ ᱫᱚᱧ ᱢᱮᱱᱫᱟ ᱡᱮ ᱟᱯᱮ ᱫᱚ ᱫᱷᱚᱨᱚᱢ ᱨᱮᱜᱮ ᱛᱟᱦᱮᱱ ᱯᱮ ᱢᱮᱱ ᱠᱟᱛᱮ, ᱟᱯᱮ ᱥᱟᱱᱟᱢ ᱠᱚ ᱞᱟᱹᱜᱤᱫ ᱥᱮ ᱟᱵᱚ ᱥᱟᱱᱟᱢ ᱠᱚ ᱞᱟᱹᱜᱤᱫ ᱡᱤᱥᱩ ᱢᱟᱹᱥᱤ ᱫᱚ ᱱᱚᱣᱟ ᱫᱷᱟᱹᱨᱛᱤ ᱨᱮ ᱦᱮᱡ ᱞᱮᱱᱟ᱾ ᱚᱠᱚᱭ ᱫᱚ ᱟᱵᱚ ᱥᱟᱱᱟᱢ ᱠᱚᱣᱟᱜ ᱠᱟᱹᱭ ᱜᱚᱜ ᱠᱟᱛᱮ ᱩᱱᱤ ᱫᱚ ᱠᱨᱩᱥ ᱠᱟᱴ ᱨᱮ ᱠᱷᱤᱞ ᱡᱟᱞᱟᱫ ᱦᱚᱪᱚ ᱞᱮᱱᱟᱭ, ᱠᱨᱩᱥ ᱦᱚᱪᱚ ᱞᱮᱱᱟᱭ, ᱜᱚᱡ ᱦᱚᱪᱚ ᱞᱮᱱᱟᱭ ᱟᱨ ᱛᱚᱯᱟ ᱦᱚᱪᱚ ᱞᱮᱱᱟ᱾ ᱯᱮ ᱢᱟᱦᱟ ᱫᱤᱱ ᱨᱮ ᱡᱤᱣᱮᱫ ᱵᱮᱨᱮᱫ ᱠᱟᱛᱮ ᱥᱮᱨᱢᱟ ᱛᱮ ᱨᱟᱠᱟᱵ ᱮᱱᱟ᱾ ᱟᱨ ᱥᱟᱱᱟᱢ ᱠᱚ ᱮᱠᱛᱤᱨ ᱮ ᱮᱢ ᱠᱟᱜ ᱵᱚᱱᱟ ᱟᱡ ᱨᱮ ᱯᱟᱹᱛᱭᱟᱹᱣ ᱥᱮᱫ ᱛᱮ ᱡᱟᱭᱡᱩᱜᱽ ᱡᱤᱭᱚᱱ ᱧᱟᱢ ᱞᱟᱹᱜᱤᱫ ᱥᱮ ᱡᱟᱭᱡᱩᱜᱽ ᱡᱤᱭᱚᱱ ᱪᱟᱞᱟᱜ ᱞᱟᱹᱜᱤᱫ᱾ ᱚᱱᱟ ᱥᱟᱱᱟᱢ ᱢᱟᱱᱟᱣ ᱠᱚ ᱮᱠᱛᱤᱨ ᱮ ᱮᱢ ᱠᱟᱜ ᱵᱚᱱᱟ᱾ ᱛᱚ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ ᱡᱮᱞᱮᱠᱟ ᱟᱵᱚ ᱛᱤᱱᱨᱮ ᱯᱚᱛᱟᱠᱟ ᱵᱚᱱ ᱨᱟᱠᱟᱵ ᱮᱫᱟ, ᱛᱚ ᱟᱵᱚ ᱢᱤᱫᱴᱮᱡ ᱫᱤᱥᱟᱹ ᱦᱮᱡ ᱵᱚᱱ ᱠᱟᱱᱟ ᱡᱮ ᱱᱚᱣᱟ ᱠᱚ ᱫᱤᱱ ᱨᱮᱫᱚ ᱟᱞᱮ ᱫᱚ ᱥᱟᱫᱷᱤᱱ ᱞᱮ ᱧᱟᱢ ᱠᱟᱫᱟ᱾ ᱮᱴᱟᱜ ᱫᱤᱱ ᱫᱚ ᱵᱚᱱ ᱯᱷᱨᱤ ᱜᱮᱵᱚᱱ ᱛᱟᱦᱮᱱᱟ, ᱢᱮᱱᱠᱷᱟᱱ ᱚᱱᱟ ᱫᱚ ᱵᱟᱵᱚᱱ ᱫᱤᱥᱟᱹ ᱵᱟᱲᱟᱭᱟ ᱡᱮ ᱥᱟᱫᱷᱤᱱᱤᱧ ᱧᱟᱢ ᱠᱟᱫᱟ, ᱚᱱᱟ ᱵᱟᱵᱚᱱ ᱫᱤᱥᱟᱹ ᱵᱟᱲᱟᱭᱟ, ᱟᱵᱚᱣᱟᱜ ᱠᱟᱹᱢᱤ ᱨᱮᱜᱮ ᱵᱚᱱ ᱛᱟᱦᱮᱱᱟ᱾ ᱢᱮᱱᱠᱷᱟᱱ ᱛᱤᱱᱨᱮ 15 ᱟᱜᱚᱥᱴ ᱥᱮ 26 ᱡᱟᱱᱩᱣᱟᱨᱤ ᱦᱤᱡᱩᱜᱼᱟ, ᱚᱱᱟ ᱡᱷᱟᱹᱱᱰᱤ ᱧᱮᱞ ᱛᱮᱜᱮ ᱵᱚᱱ ᱢᱮᱱᱟ, ᱡᱷᱟᱹᱱᱰᱤ ᱧᱮᱞ ᱛᱮᱜᱮ ᱵᱚᱱ ᱜᱩᱱᱟᱹᱱᱚᱜᱼᱟ, ᱟᱞᱮ ᱫᱚ ᱱᱚᱣᱟ ᱠᱚ ᱫᱤᱱ ᱨᱮᱫᱚ ᱥᱟᱫᱷᱤᱱ ᱞᱮ ᱧᱟᱢ ᱠᱟᱫᱟ ᱥᱮ ᱪᱷᱩᱴᱠᱟᱨᱟ ᱞᱮ ᱧᱟᱢ ᱠᱟᱫᱟ᱾ ᱛᱮᱦᱮᱧ ᱚᱱᱮ ᱚᱱᱠᱟ ᱜᱮ ᱛᱤᱨᱮ ᱠᱨᱩᱥ ᱵᱚᱱ ᱵᱮᱸᱜᱮᱫᱟ, ᱩᱱᱨᱮ ᱟᱵᱚ ᱫᱚ ᱪᱮᱫ ᱵᱚᱱ ᱧᱟᱢᱟ? ᱥᱟᱫᱷᱤᱱ ᱞᱮ ᱧᱟᱢ ᱠᱟᱫᱟ, ᱥᱮ ᱡᱤᱥᱩ ᱢᱟᱹᱥᱤ ᱪᱷᱩᱴᱠᱟᱨᱟ ᱮᱢ ᱠᱟᱜ ᱞᱮᱭᱟ ᱠᱨᱩᱥ ᱨᱮ ᱜᱩᱡᱩᱜ ᱥᱮᱫ ᱛᱮ᱾ ᱛᱤᱱᱨᱮ ᱨᱚᱵᱤᱵᱟᱨ ᱫᱤᱱ ᱦᱤᱡᱩᱜᱼᱟ, ᱜᱤᱨᱡᱟᱹ ᱵᱚᱱ ᱪᱟᱞᱟᱜᱼᱟ, ᱩᱱ ᱨᱮᱵᱚᱱ ᱫᱤᱥᱟᱹᱭᱟ ᱡᱮ ᱡᱤᱥᱩ ᱢᱟᱹᱥᱤ ᱛᱤᱱᱟᱹᱜ ᱮ ᱠᱚᱥᱴᱚ ᱞᱮᱱᱟ ᱤᱧ ᱠᱷᱟᱹᱛᱤᱨ ᱛᱮ ᱥᱮ ᱟᱵᱚ ᱠᱷᱟᱹᱛᱤᱨ ᱛᱮ, ᱟᱨ ᱚᱱᱠᱟᱛᱮ ᱩᱱᱤ ᱫᱚ ᱠᱟᱹᱭ ᱠᱷᱚᱱ ᱥᱟᱫᱷᱤᱱᱮ ᱮᱢ ᱠᱟᱜ ᱵᱚᱱᱟ᱾ ᱛᱚ ᱱᱚᱣᱟ ᱜᱮ ᱤᱧ ᱫᱚᱧ ᱞᱟᱹᱭ ᱟᱵᱚᱱ ᱠᱟᱱᱟ ᱛᱮᱦᱮᱧᱟᱜ ᱚᱠᱟᱴᱟᱜ ᱢᱮᱥᱮᱡᱽ, ᱱᱚᱣᱟ ᱫᱤᱥᱚᱢ ᱨᱮᱱᱟᱜ, ᱟᱵᱚᱣᱟᱜ ᱫᱤᱥᱚᱢ ᱨᱮᱱᱟᱜ ᱪᱮᱫ ᱞᱮᱠᱟ ᱥᱟᱫᱷᱤᱱ ᱵᱚᱱ ᱧᱟᱢ ᱞᱮᱫᱟ, ᱟᱨ ᱛᱤᱱᱨᱮ ᱵᱨᱤᱴᱤᱥ ᱜᱚᱵᱚᱞ ᱨᱮᱵᱚᱱ ᱛᱟᱦᱮᱸ ᱠᱟᱱᱟ, ᱪᱮᱫ ᱞᱮᱠᱟ ᱟᱵᱚ ᱥᱟᱹᱫᱷᱤᱱ ᱵᱚᱱ ᱧᱟᱢ ᱠᱮᱫᱟ᱾ ᱟᱨ ᱚᱱᱟ ᱠᱟᱱ ᱜᱮᱭᱟ ᱱᱚᱜᱼᱚᱭ ᱱᱤᱛᱚᱜ ᱵᱚᱱ ᱢᱟᱱᱟᱣᱮᱫ ᱠᱟᱱ 73 ᱫᱚᱢᱟᱜ ᱨᱤᱯᱟᱵᱽᱞᱤᱠ ᱰᱮ᱾ ᱛᱮᱦᱮᱧ ᱚᱱᱮ ᱚᱱᱠᱟ ᱜᱮ ᱢᱟᱹᱥᱤ ᱨᱮ ᱛᱤᱱᱟᱹᱜ ᱠᱚ ᱯᱩᱡᱟᱹᱜ ᱠᱟᱱ, ᱩᱱᱠᱩ ᱠᱚᱦᱚᱸ ᱨᱤᱯᱟᱵᱽᱞᱤᱠ ᱰᱮ ᱞᱮᱠᱟ ᱥᱮ ᱯᱷᱨᱤᱰᱚᱢ ᱠᱚ ᱧᱟᱢ ᱠᱟᱜᱼᱟ ᱠᱟᱹᱭ ᱠᱷᱚᱱ᱾ ᱛᱮᱦᱮᱧ ᱫᱚ ᱟᱵᱚ ᱥᱟᱱᱟᱢ ᱠᱚ ᱢᱟᱹᱥᱤ ᱨᱮᱱ ᱯᱟᱹᱛᱭᱟᱹᱣ ᱠᱚ ᱫᱚ ᱯᱷᱨᱤᱰᱚᱢ ᱵᱚᱱ ᱧᱟᱢ ᱠᱟᱜᱼᱟ ᱠᱟᱹᱭ ᱠᱷᱚᱱ ᱥᱮ ᱥᱚᱭᱛᱟᱱᱟᱜ ᱜᱚᱵᱚᱞ ᱠᱷᱚᱱ᱾ ᱢᱮᱱᱠᱷᱟᱱ ᱛᱤᱱᱟᱹᱜ ᱵᱟᱵᱚᱱ ᱯᱟᱹᱛᱭᱟᱹᱣ ᱠᱟᱱ ᱢᱟᱹᱥᱤ ᱨᱮ, ᱥᱮ ᱛᱤᱱᱟᱹᱜ ᱵᱟᱯᱮ ᱵᱟᱲᱟᱭ ᱠᱟᱫᱟ ᱡᱤᱥᱩ ᱢᱟᱹᱥᱤ, ᱤᱧ ᱴᱷᱮᱡ ᱠᱷᱚᱱ ᱱᱚᱣᱟ ᱜᱮ ᱱᱮᱦᱚᱨ ᱥᱮ ᱤᱧ ᱵᱟᱲᱟᱭ ᱦᱚᱪᱚᱭᱮᱫ ᱯᱮ ᱠᱟᱱᱟ, ᱡᱤᱥᱩ ᱢᱟᱹᱥᱤ ᱵᱮᱜᱚᱨ ᱫᱚ ᱚᱠᱟ ᱨᱮᱦᱚᱸ ᱯᱷᱨᱤᱰᱚᱢ ᱵᱟᱯᱮ ᱧᱟᱢᱟ, ᱡᱤᱥᱩ ᱢᱟᱹᱥᱤ ᱵᱮᱜᱚᱨ ᱫᱚ ᱚᱠᱟ ᱨᱮᱦᱚᱸ ᱵᱟᱧᱪᱟᱣ ᱫᱚ ᱵᱟᱯᱮ ᱧᱟᱢᱟ᱾ ᱮᱱᱛᱮ ᱚᱠᱚᱭ ᱦᱚᱸ ᱵᱟᱠᱚ ᱞᱟᱹᱭ ᱫᱟᱲᱮᱭᱟᱜ ᱠᱟᱱᱟ ᱥᱮ ᱚᱠᱚᱭ ᱦᱚᱸ ᱵᱟᱠᱚ ᱮᱢ ᱫᱟᱲᱮᱭᱟᱯᱮᱭᱟ ᱵᱟᱧᱪᱟᱣ ᱫᱚ᱾ ᱢᱮᱱᱠᱷᱟᱱ ᱡᱤᱥᱩ ᱢᱟᱹᱥᱤ ᱟᱡ ᱛᱮᱫ ᱜᱮ ᱢᱮᱱᱫᱟ, "ᱤᱧ ᱜᱮ ᱦᱚᱨ ᱛᱮ, ᱥᱟᱹᱨᱤᱭᱟᱜ ᱛᱮ ᱟᱨ ᱡᱤᱭᱚᱱ ᱫᱚ, ᱤᱧ ᱪᱷᱟᱰᱟ ᱟᱯᱩᱧ ᱴᱷᱮᱱ ᱚᱠᱚᱭ ᱦᱚᱸ ᱵᱟᱠᱚ ᱪᱟᱞᱟᱣ ᱫᱟᱲᱮᱭᱟᱜᱼᱟ᱾" ᱟᱨ ᱡᱚᱦᱚᱱ 3 ᱨᱮᱱᱟᱜ 16 ᱨᱮ ᱱᱚᱣᱟᱭ ᱢᱮᱱᱫᱟ, "ᱮᱱᱛᱮ ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱᱮ ᱮᱢ ᱠᱮᱫᱮᱭᱟ, ᱡᱮᱢᱚᱱ ᱩᱱᱤ ᱨᱮ ᱯᱟᱹᱛᱭᱟᱹᱣ ᱢᱤᱫ ᱠᱮ ᱢᱤᱫ ᱦᱚᱲ ᱟᱞᱚ ᱠᱚ ᱱᱚᱥᱴᱚᱜ, ᱵᱤᱪᱠᱚᱢ ᱡᱟᱭᱡᱩᱜᱽ ᱡᱤᱭᱚᱱ ᱛᱟᱦᱮᱱ ᱛᱟᱠᱚ᱾" ᱛᱚ ᱱᱚᱰᱮ ᱟᱵᱚ ᱠᱞᱤᱭᱟᱨ ᱵᱚᱱ ᱵᱩᱡᱷᱟᱹᱣ ᱫᱟᱲᱮᱭᱟᱜ ᱠᱟᱱᱟ, ᱦᱩᱭ ᱫᱟᱲᱮᱭᱟᱜᱼᱟ ᱟᱯᱟᱱ ᱟᱹᱯᱤᱱ ᱡᱟᱹᱛ ᱨᱮᱱ ᱟᱯᱟᱱ ᱟᱹᱯᱤᱱ ᱤᱥᱚᱨ ᱠᱚ ᱢᱮᱱᱟᱜ ᱠᱚᱣᱟ, ᱩᱱᱠᱩ ᱤᱥᱚᱨ ᱟᱯᱮ ᱯᱮ ᱢᱮᱱᱫᱟ ᱥᱮ ᱟᱯᱮ ᱯᱮ ᱜᱩᱱᱟᱹᱱᱚᱜ ᱠᱟᱱᱟ, ᱱᱩᱭ ᱫᱚ ᱟᱞᱮ ᱡᱟᱹᱛ ᱨᱮᱱ ᱤᱥᱚᱨ ᱠᱟᱱᱟᱭ, ᱥᱮ ᱚᱠᱚᱭ ᱠᱚᱪᱚᱝ ᱟᱠᱚ ᱟᱠᱚ ᱡᱟᱹᱛ ᱨᱮᱱ ᱦᱚᱸ ᱱᱚᱣᱟ ᱠᱚ ᱜᱩᱱᱟᱹᱱᱚᱜ ᱠᱟᱱᱟ, ᱱᱩᱭ ᱫᱚ ᱟᱞᱮ ᱡᱟᱹᱛ ᱨᱮᱱ ᱤᱥᱚᱨ ᱠᱟᱱᱟᱭ᱾ ᱢᱮᱱᱠᱷᱟᱱ ᱡᱤᱥᱩ ᱢᱟᱹᱥᱤ ᱫᱚ ᱡᱟᱹᱛ ᱫᱚ ᱵᱟᱭ ᱵᱟᱪᱷᱟᱣ ᱮᱫᱟ᱾ ᱡᱤᱥᱩ ᱢᱟᱹᱥᱤ ᱫᱚ ᱥᱟᱱᱟᱢ ᱡᱟᱹᱛ ᱨᱮᱱ ᱠᱚᱭ ᱫᱩᱞᱟᱹᱲᱮᱫ ᱠᱚᱣᱟ, ᱥᱟᱱᱟᱢ ᱡᱟᱹᱛ ᱨᱮᱱ ᱠᱚ ᱨᱮᱱ ᱤᱥᱚᱨ ᱠᱟᱱᱟᱭ᱾ ᱚᱱᱟ ᱤᱭᱟᱹᱛᱮ ᱡᱤᱥᱩ ᱢᱟᱹᱥᱤ ᱢᱮᱱᱫᱟ, "ᱫᱮᱞᱟ ᱤᱧ ᱴᱷᱮᱱ ᱦᱤᱡᱩᱜ ᱯᱮ ᱟᱨ ᱤᱧ ᱫᱚᱧ ᱡᱤᱨᱟᱹᱣ ᱦᱚᱪᱚ ᱯᱮᱭᱟ, ᱥᱮ ᱫᱮᱞᱟ ᱦᱤᱡᱩᱜ ᱯᱮ, ᱤᱧ ᱡᱟᱭᱡᱩᱜᱽ ᱡᱤᱭᱚᱱ ᱤᱧ ᱮᱢᱟ ᱯᱮᱭᱟ" ᱢᱮᱱ ᱠᱟᱛᱮ᱾ ᱛᱚ ᱤᱧ ᱟᱥᱟᱭᱮᱫ ᱠᱟᱱᱟ ᱵᱩᱡᱷᱟᱹᱣ ᱠᱮᱫᱟ ᱯᱮ ᱱᱚᱣᱟ ᱠᱟᱛᱷᱟ᱾ ᱱᱚᱣᱟ ᱠᱟᱛᱷᱟ ᱥᱮᱫ ᱛᱮ ᱟᱯᱮ ᱥᱟᱱᱟᱢ ᱠᱚ ᱤᱥᱚᱨ ᱵᱟᱵᱟ ᱜᱚᱲᱚ ᱟᱨᱮ ᱵᱷᱚᱲ ᱯᱮ ᱢᱟ᱾ ᱢᱟ ᱮᱱᱠᱷᱟᱱ ᱥᱟᱱᱟᱢ ᱠᱚ ᱡᱚᱦᱟᱨ᱾